ᱪᱮᱫ ᱪᱩᱱᱟᱣ ᱨᱮ ᱦᱤᱡᱩᱜ ᱥᱟᱱᱟᱭᱮᱫ ᱠᱚᱣᱟ, ᱩᱱᱠᱩ ᱪᱮᱫ ᱠᱚ ᱢᱮᱱᱟ? ᱢᱟᱹᱡᱷᱤ ᱢᱟᱦᱟᱛᱚ ᱵᱟᱭ ᱵᱟᱭ᱾ ᱪᱤᱠᱟᱹ ᱵᱟᱭ ᱵᱟᱭ? ᱠᱟᱭᱥᱮ ᱵᱟᱭ ᱦᱳ ᱥᱟᱠᱛᱟ? ᱟᱞᱮᱭᱟᱜ ᱢᱤᱫᱴᱤᱡ ᱱᱟᱜᱟᱢ ᱢᱮᱱᱟᱜᱼᱟ, ᱟᱞᱮᱭᱟᱜ ᱢᱤᱫᱴᱤᱡ ᱚᱱᱟ ᱱᱟᱜᱟᱢ ᱦᱤᱥᱟᱹᱵ ᱛᱮ ᱟᱞᱮᱭᱟᱜ ᱱᱤᱛᱚᱜ ᱦᱟᱹᱵᱤᱡ ᱪᱟᱞᱟᱣ ᱦᱤᱡᱩᱜ ᱠᱟᱱᱟ᱾ ᱠᱷᱟᱱ ᱱᱩᱠᱩ ᱫᱚᱠᱚ ᱪᱤᱠᱟᱹ? ᱱᱚᱣᱟ ᱫᱚ ᱨᱟᱡᱽᱱᱤᱛᱤᱠ ᱵᱷᱟᱥᱚᱱ ᱠᱟᱱᱟ᱾ ᱟᱨ ᱡᱟᱦᱟᱸ ᱛᱤᱱᱟᱹᱜ ᱱᱚᱣᱟ ᱠᱚᱠᱚ ᱢᱮᱱᱮᱜᱼᱟ, ᱱᱩᱠᱩ ᱫᱚ ᱚᱠᱚᱭ ᱥᱳᱥᱟᱞ ᱞᱤᱰᱟᱨ ᱫᱚ ᱵᱟᱠᱚ ᱢᱮᱱᱟ, ᱱᱚᱣᱟ ᱫᱚ ᱡᱮᱛᱮ ᱨᱟᱡᱽᱱᱤᱛᱤᱠ ᱯᱚᱞᱤᱴᱤᱠᱟᱞ ᱞᱤᱰᱟᱨ ᱠᱚ ᱢᱮᱱᱮᱜᱼᱟ᱾ ᱠᱷᱟᱱ ᱱᱩᱠᱩ ᱠᱚᱣᱟᱜ ᱫᱚ ᱢᱚᱱᱮ ᱢᱮᱱᱟ ᱢᱤᱫ ᱞᱩᱛᱩᱨ ᱛᱮ ᱟᱸᱡᱚᱢ ᱢᱮ, ᱢᱤᱫ ᱞᱩᱛᱩᱨ ᱛᱮ ᱵᱟᱹᱜᱤᱭᱟᱜ ᱢᱮ᱾ ᱱᱩᱠᱩ ᱫᱚ ᱥᱮᱫᱟᱭ ᱦᱚᱸᱠᱚ ᱢᱮᱱ ᱟᱠᱟᱫ ᱜᱮᱭᱟ, ᱮᱢᱟ ᱯᱮᱭᱟᱹᱧ, ᱮᱢᱟ ᱯᱮᱭᱟᱹᱧ, ᱵᱮᱱᱟᱣ ᱠᱟᱛᱮ ᱦᱚᱸ ᱵᱟᱠᱚ ᱮᱢ ᱟᱠᱟᱫ ᱵᱚᱱᱟ᱾ ᱟᱨ ᱱᱤᱛᱚᱜ ᱟᱨᱦᱚᱸ ᱠᱚ ᱡᱟᱦᱟᱸᱭ ᱵᱟᱭ ᱵᱮᱱᱟᱣ ᱨᱩᱣᱟᱹᱲ ᱠᱟᱱᱟ, ᱵᱤᱫᱷᱟᱭᱚᱠ ᱵᱟᱹᱱᱩᱜ ᱮᱱᱠᱷᱟᱱ ᱩᱱᱤ ᱪᱟᱲᱯᱟᱴᱟᱜ ᱠᱟᱱᱟᱭ᱾ ᱟᱹᱰᱤᱜᱟᱱ ᱚᱱᱠᱟᱱ ᱱᱤᱛᱚᱜ ᱱᱮᱛᱟ ᱯᱚᱞᱤᱴᱤᱠᱟᱞ ᱞᱤᱰᱟᱨ ᱚᱠᱟᱨᱮ ᱫᱤᱞᱞᱤ ᱨᱮ ᱫᱚᱨᱵᱟᱨᱮᱜᱼᱟᱭ, ᱚᱠᱟ ᱟᱞᱟᱜᱽ ᱟᱞᱟᱜᱽ ᱥᱴᱮᱴ ᱨᱮᱠᱚ ᱵᱷᱟᱥᱚᱱ ᱯᱨᱳᱜᱨᱟᱢᱮᱜᱼᱟ᱾ ᱱᱚᱣᱟ ᱠᱚᱫᱚ ᱢᱤᱫᱴᱤᱡ ᱵᱮᱯᱷᱟᱞᱛᱩ ᱡᱤᱱᱤᱥ ᱠᱟᱱᱟ᱾ ᱡᱚᱦᱟᱨ ᱥᱟᱱᱟᱢ ᱠᱚ᱾ ᱟᱨ ᱱᱤᱛ ᱟᱵᱚ ᱥᱟᱞᱟᱜ ᱥᱩᱠᱩᱢᱟᱨ ᱥᱚᱨᱮᱱ ᱢᱮᱱᱟᱜ ᱟᱠᱟᱫᱮᱭᱟ, ᱡᱟᱦᱟᱸ ᱫᱚ ᱠᱮᱣᱚᱱᱡᱷᱚᱨ ᱨᱮ ᱦᱮᱡ ᱟᱠᱟᱱᱟᱭ᱾ ᱟᱨ ᱟᱡ ᱥᱟᱞᱟᱜ ᱜᱮ ᱢᱤᱫ ᱵᱟᱨ ᱠᱟᱛᱷᱟ ᱵᱚ ᱜᱟᱯᱟᱞᱢᱟᱨᱟᱣᱟ᱾ ᱱᱚᱰᱮ ᱡᱟᱦᱟᱸ ᱴᱨᱮᱱᱤᱝ ᱥᱮᱥᱚᱱ ᱦᱮᱡ ᱞᱮᱱᱟ, ᱱᱚᱰᱮ ᱴᱨᱮᱱᱚᱨ ᱦᱤᱥᱟᱹᱵ ᱛᱮ ᱦᱮᱡ ᱞᱮᱱᱟᱭ, ᱢᱟᱹᱡᱷᱤ ᱠᱚ, ᱯᱟᱨᱜᱟᱱᱟ ᱠᱚ, ᱪᱮ ᱟᱨ ᱵᱟᱝᱢᱟ ᱱᱟᱭᱠᱮ ᱠᱚ, ᱩᱱᱠᱩ ᱠᱚ ᱥᱚᱝᱵᱤᱫᱷᱟᱱ ᱨᱮᱱᱟᱜ ᱡᱟᱱᱠᱟᱨ ᱠᱚᱠᱚ ᱮᱢᱟᱫ ᱠᱚᱣᱟᱭ᱾ ᱥᱟᱶᱛᱮ ᱱᱤᱛᱚᱜ ᱡᱟᱦᱟᱸ ᱢᱤᱫ ᱠᱟᱛᱷᱟ ᱨᱟᱠᱟᱵ ᱟᱠᱟᱱᱟ, ᱫᱚ ᱡᱟᱦᱟᱸ ᱢᱟᱦᱟᱛᱚ ᱠᱚᱠᱚ ᱮᱥᱴᱤᱜ ᱠᱟᱱᱟ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟ ᱟᱹᱠᱤᱱ ᱥᱟᱞᱟᱜ ᱵᱚ ᱜᱟᱯᱟᱞᱢᱟᱨᱟᱜᱼᱟ᱾ ᱜᱚᱢᱠᱮ, ᱡᱚᱦᱟᱨ ᱟᱨ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ᱾ ᱟᱨ ᱥᱟᱱᱟᱢ ᱟᱹᱵᱤᱱᱟᱜ ᱢᱮᱢᱵᱟᱨ ᱠᱚ ᱡᱟᱦᱟᱸ ᱛᱤᱱᱟᱹᱜ ᱜᱮ ᱟᱯᱮ ᱱᱚᱣᱟ ᱢᱤᱰᱤᱭᱟ ᱨᱮᱯᱮ ᱠᱟᱹᱢᱤ ᱠᱟᱱᱟ, ᱟᱹᱞᱤᱧ ᱯᱟᱥᱴᱟ ᱥᱮᱫ ᱠᱷᱚᱱ ᱚᱱᱛᱚᱨ ᱥᱟᱨᱦᱟᱣ᱾ ᱟᱨ ᱟᱹᱞᱤᱧ ᱞᱤᱧ ᱛᱮᱦᱮᱧ ᱥᱮᱴᱮᱨ ᱟᱠᱟᱱᱟ ᱠᱤᱧᱡᱷᱤᱨ ᱫᱤᱥᱚᱢ, ᱥᱚᱢᱨᱟ ᱯᱟᱨᱜᱟᱱᱟ ᱵᱟᱵᱟ ᱛᱟᱹᱠᱤᱱᱟᱜ ᱫᱩ ᱫᱮᱞᱟ ᱛᱮ, ᱟᱨ ᱠᱤᱧᱡᱷᱤᱨ ᱫᱤᱥᱚᱢ ᱨᱮᱱ ᱢᱟᱹᱡᱷᱤ ᱯᱟᱨᱜᱟᱱᱟ ᱠᱚᱣᱟᱜ ᱫᱩ ᱫᱮᱞᱟ ᱛᱮᱞᱤᱧ ᱥᱮᱴᱮᱨ ᱟᱠᱟᱱᱟ᱾ ᱟᱨ 2 ᱫᱤᱱᱟᱜ ᱥᱮᱢᱞᱮᱫ ᱠᱟᱱᱟ, 2 ᱫᱤᱱᱟᱜ ᱱᱚᱣᱟ ᱴᱨᱮᱱᱤᱝ ᱯᱨᱳᱜᱨᱟᱢ ᱵᱚᱱ ᱢᱮᱱ ᱫᱟᱲᱮᱭᱟᱜᱼᱟ, ᱡᱟᱦᱟᱸ ᱨᱮ ᱥᱟᱢᱟᱡᱤᱠ ᱟᱨ ᱥᱚᱝᱵᱤᱫᱷᱟᱱᱤᱠ ᱵᱤᱥᱚᱭ ᱛᱮ ᱜᱟᱞᱢᱟᱨᱟᱣ ᱦᱩᱭᱮᱱᱟ᱾ ᱦᱚᱞᱟ ᱟᱹᱞᱤᱧᱟᱜ ᱥᱮᱥᱚᱱ ᱛᱟᱦᱮᱸᱜᱼᱟ ᱥᱚᱝᱵᱤᱫᱷᱟᱱᱤᱠ ᱵᱤᱥᱚᱭ ᱛᱮ ᱟᱨ ᱥᱟᱢᱟᱡᱤᱠ ᱵᱤᱥᱚᱭ ᱛᱮ᱾ ᱪᱮᱫᱟᱜ ᱠᱤ ᱟᱵᱚ ᱥᱚᱢᱟᱡᱽ ᱨᱮᱫᱚ ᱢᱮᱱᱟᱜ ᱵᱚᱱᱟ, ᱞᱮᱠᱤᱱ ᱥᱚᱢᱟᱡᱟᱜ ᱡᱟᱱᱠᱟᱨᱤ ᱵᱟᱝ ᱠᱟᱨᱚᱱ ᱛᱮ ᱟᱵᱚᱨᱮᱱ ᱜᱤᱫᱽᱨᱟᱹ ᱠᱚᱦᱚᱸ ᱪᱮ ᱵᱟᱝ ᱟᱵᱚ ᱦᱟᱯᱲᱟᱢ ᱠᱚᱦᱚᱸ ᱟᱹᱰᱤᱜᱟᱱ ᱡᱤᱱᱤᱥ ᱥᱚᱢᱟᱡᱽ ᱨᱮᱱᱟᱜ ᱵᱟᱝᱵᱚᱱ ᱵᱟᱲᱟᱭ ᱫᱟᱲᱮᱭᱟᱫᱟ᱾ ᱟᱫᱚ ᱜᱟᱞᱚᱪ ᱟᱠᱷᱲᱟ ᱠᱚ ᱱᱚᱝᱠᱟ ᱵᱟᱝ ᱛᱟᱦᱮᱸᱜᱼᱟ ᱥᱮᱫᱟᱭ᱾ ᱟᱫᱚ ᱱᱤᱛᱚᱜ ᱱᱚᱜᱼᱚ ᱱᱚᱝᱠᱟ ᱯᱟᱨᱜᱟᱱᱟ ᱵᱟᱵᱟ ᱠᱚᱠᱚ ᱪᱷᱩᱴᱟᱹᱜ ᱠᱟᱱᱟ᱾ ᱛᱮᱦᱮᱧ ᱠᱮᱣᱡᱷᱚᱨ ᱰᱤᱥᱴᱨᱤᱠᱴ, ᱯᱩᱨᱟᱹ ᱰᱤᱥᱴᱨᱤᱠᱴ ᱨᱤᱱ ᱢᱟᱹᱡᱷᱤ ᱯᱟᱨᱜᱟᱱᱟ ᱠᱚ ᱡᱟᱦᱟᱸ ᱛᱤᱱᱟᱹᱜ ᱠᱚ ᱥᱮᱴᱮᱨ ᱫᱟᱲᱮ ᱟᱠᱟᱫᱼᱟ, ᱡᱟᱦᱟᱸᱭ ᱠᱚ ᱠᱷᱚᱵᱚᱨ ᱠᱚ ᱧᱟᱢ ᱟᱠᱟᱫᱼᱟ, ᱪᱤᱴᱷᱤ ᱥᱟᱠᱟᱢ ᱢᱟ ᱱᱟᱦᱟᱜ ᱥᱮᱴᱮᱨ ᱟᱠᱟᱱ ᱜᱮᱭᱟ, ᱟᱨ ᱚᱱᱟ ᱠᱚ ᱪᱮᱫ ᱠᱮᱜᱼᱟ᱾ ᱟᱨ ᱱᱤᱛᱚᱜ ᱟᱹᱛᱩ ᱫᱤᱥᱚᱢ ᱨᱮᱠᱚ ᱟᱠᱷᱲᱟ ᱨᱮᱠᱚ ᱫᱩᱲᱩᱵ ᱟᱠᱚ, ᱜᱟᱞᱢᱟᱨᱟᱜ ᱟᱠᱚ, ᱟᱨ ᱮᱱᱠᱷᱟᱱ ᱟᱨᱚ ᱵᱷᱟᱹᱜᱤᱜᱼᱟ᱾ ᱚᱱᱟ ᱥᱟᱶᱛᱮ ᱡᱩᱫᱤ ᱱᱚᱜᱼᱚ ᱱᱚᱝᱠᱟ ᱵᱚᱱ ᱡᱩᱢᱤᱫᱚᱜᱼᱟ, ᱴᱨᱮᱱᱤᱝᱚᱜᱼᱟ ᱵᱚᱱ, ᱮᱱᱠᱷᱟᱱ ᱟᱵᱚᱣᱟᱜ ᱦᱚᱠ ᱟᱹᱭᱫᱟᱹᱨᱤ ᱮᱴᱟᱜ ᱦᱚᱲ ᱡᱟᱦᱟᱸᱭ ᱨᱮᱡ ᱥᱟᱱᱟᱭᱮᱫ ᱠᱚ, ᱩᱱᱠᱩ ᱵᱟᱠᱚ ᱨᱮᱡ ᱫᱟᱲᱮᱭᱟᱵᱚᱱᱟ᱾ ᱟᱨ ᱱᱚᱣᱟ ᱟᱱᱫᱳᱞᱚᱱ ᱛᱮ ᱱᱚᱣᱟ ᱴᱷᱤᱠᱟᱹᱜᱼᱟ ᱠᱤ ᱟᱵᱚ ᱥᱟᱶ ᱡᱟᱦᱟᱸᱭ ᱮᱴᱟᱜ ᱠᱚ ᱟᱨᱦᱚᱸ ᱮᱥᱴᱤ ᱵᱮᱱᱟᱜ ᱥᱟᱱᱟᱭᱮᱫ ᱠᱚᱣᱟ, ᱚᱱᱩᱥᱩᱪᱤᱛ ᱡᱚᱱᱡᱟᱛᱤ ᱨᱮ ᱥᱟᱢᱤᱞ ᱥᱟᱱᱟᱭᱮᱫ ᱠᱚᱣᱟ, ᱡᱟᱦᱟᱸᱭ ᱠᱚᱣᱟᱜ ᱚᱱᱩᱥᱩᱪᱤᱛ ᱡᱚᱱᱡᱟᱛᱤ ᱨᱮᱱᱟᱜ ᱠᱳᱱᱳ ᱚᱱᱠᱟᱱᱟᱜ ᱤᱭᱟᱹ ᱜᱮ ᱵᱟᱹᱱᱩᱜ ᱟᱹᱱᱤᱡ, ᱵᱮᱵᱷᱟᱨ ᱥᱚᱵᱷᱟᱣ ᱜᱮ ᱵᱟᱹᱱᱩᱜ ᱟᱹᱱᱤᱡ, ᱩᱱᱠᱩ ᱦᱚᱲ ᱢᱮᱥᱟᱜ ᱥᱟᱱᱟᱭᱮᱫ ᱠᱚᱣᱟ᱾ ᱟᱵᱚ ᱵᱚᱱ ᱵᱟᱲᱟᱭᱟ, ᱡᱟᱦᱟᱸ ᱥᱛᱷᱤᱛᱤ ᱨᱮ ᱢᱟᱦᱟᱛᱚ ᱠᱚ ᱢᱮᱱᱟᱜ ᱠᱚᱣᱟ, ᱧᱮᱞᱮᱫ ᱠᱚᱣᱟ ᱵᱚᱱ, ᱩᱱᱠᱩ ᱚᱱᱟ ᱠᱚᱱᱰᱤᱥᱚᱱ ᱜᱮ ᱵᱟᱭ ᱥᱟᱯᱳᱨᱴᱮᱫ ᱠᱚᱣᱟ ᱠᱤ ᱩᱱᱠᱩ ᱮᱥᱴᱤ ᱨᱮ ᱵᱟᱝ, ᱩᱱᱠᱩ ᱵᱚᱨᱪᱚᱝ ᱟᱨᱦᱚᱸ ᱡᱮᱱᱟᱨᱮᱞ ᱨᱮᱠᱚ ᱪᱟᱞᱟᱜ ᱢᱟ, ᱳᱵᱤᱥᱤ ᱠᱷᱚᱱ ᱠᱚ ᱡᱮᱱᱟᱨᱮᱞᱚᱜ ᱢᱟ, ᱱᱚᱣᱟ ᱫᱚ ᱦᱩᱭ ᱫᱟᱲᱮᱭᱟᱜᱼᱟ, ᱥᱟᱯᱳᱨᱴ ᱠᱚᱣᱟᱭ, ᱯᱷᱟᱭᱫᱟ ᱠᱚᱣᱟ᱾ ᱪᱮᱫᱟᱜ ᱠᱤ ᱡᱮᱱᱟᱨᱮᱞ ᱫᱚ ᱡᱟᱹᱥᱛᱤ ᱟᱨᱟᱠᱪᱷᱚᱱ ᱢᱮᱱᱟᱜᱼᱟ᱾ ᱡᱩᱫᱤ ᱟᱨᱟᱠᱪᱷᱚᱱ ᱱᱩᱠᱩ ᱡᱩᱫᱤ ᱠᱚ ᱵᱚᱞᱚᱱᱟ, ᱦᱩᱭ ᱫᱟᱲᱮᱭᱟᱜᱼᱟ ᱟᱨᱚ ᱵᱟᱲᱦᱟᱜᱼᱟ, ᱜᱷᱟᱴᱟ ᱢᱮᱱᱟᱜ ᱠᱚ 50% ᱠᱷᱚᱱ ᱞᱟᱛᱟᱨ ᱜᱮ ᱛᱟᱦᱮᱱᱟ᱾ ᱠᱷᱟᱱ ᱡᱩᱫᱤ ᱱᱩᱠᱩ ᱠᱚ ᱢᱮᱥᱟᱜ ᱠᱷᱟᱱ ᱦᱩᱭ ᱫᱟᱲᱮᱭᱟᱜᱼᱟ ᱡᱟᱹᱥᱛᱤᱜᱼᱟ᱾ ᱚᱱᱟ ᱠᱷᱟᱹᱛᱤᱨ ᱛᱮ ᱟᱨᱟᱠᱪᱷᱚᱱ ᱨᱮ ᱟᱹᱰᱤᱜᱟᱱ ᱯᱨᱚᱵᱷᱟᱣ ᱦᱩᱭᱩᱜᱼᱟ᱾ ᱟᱨ ᱚᱱᱮ ᱡᱟᱦᱟᱸ ᱞᱮᱠᱟ ᱢᱤᱱᱟ ᱨᱟᱡᱚᱥᱛᱷᱟᱱ ᱨᱮᱱ ᱠᱚ ᱵᱚᱞᱚᱭᱮᱱᱟ, ᱟᱨ ᱱᱤᱛᱚᱜ IAS, IPS ᱡᱮᱛᱮ ᱟᱠᱚ ᱜᱮᱠᱚ ᱵᱚᱞᱚᱱ ᱠᱟᱱᱟ᱾ ᱚᱱᱠᱟᱜᱮ ᱢᱟᱦᱟᱛᱚ ᱠᱚᱫᱚ ᱦᱟᱥᱟ ᱡᱟᱭᱜᱟ ᱠᱚ ᱟᱹᱠᱷᱨᱤᱧ ᱪᱟᱵᱟ ᱟᱠᱟᱫᱼᱟ᱾ ᱡᱟᱫᱟᱛᱟᱨ ᱵᱚᱱ ᱧᱮᱞ ᱠᱚᱣᱟ ᱥᱟᱢᱟᱡᱤᱠ ᱵᱮᱵᱚᱥᱛᱷᱟ ᱦᱚᱸ ᱵᱟᱹᱱᱩᱜ ᱟᱹᱱᱤᱡ, ᱥᱟᱢᱟᱡᱤᱠ ᱡᱟᱦᱟᱸ ᱵᱷᱳᱜᱳᱞᱤᱠ ᱵᱷᱟᱜᱽ ᱢᱮᱱᱟᱜᱼᱟ, ᱱᱚᱣᱟ ᱠᱚᱦᱚᱸ ᱟᱹᱠᱷᱨᱤᱧ ᱛᱮᱠᱚ ᱪᱟᱵᱟ ᱟᱠᱟᱫᱼᱟ᱾ ᱪᱟᱦᱮ ᱯᱩᱨᱟᱹ ᱡᱷᱟᱲᱠᱷᱚᱸᱰ ᱨᱮᱱ ᱦᱩᱭᱩᱜ ᱭᱟ ᱩᱲᱤᱥᱥᱟ ᱨᱮᱱ ᱦᱩᱭᱩᱜ ᱭᱟ ᱵᱟᱝᱜᱟᱞ ᱵᱤᱦᱟᱨ ᱨᱮᱱ, ᱚᱫᱷᱤᱠᱟᱝᱥ ᱢᱟᱦᱟᱛᱚ ᱠᱚ ᱱᱚᱣᱟ, ᱦᱮᱸ, ᱨᱮᱸᱜᱮᱡ ᱫᱚᱠᱚ ᱨᱮᱸᱜᱮᱡ ᱟᱠᱟᱱᱟ, ᱮᱱᱠᱷᱟᱱ ᱵᱮᱠᱣᱟᱨᱰᱱᱮᱥ ᱨᱮ ᱡᱟᱦᱟᱸ ᱤᱠᱳᱱᱚᱢᱤ ᱞᱟᱹᱜᱤᱫ ᱟᱨᱟᱠᱥᱚᱱ ᱟᱠᱚ ᱠᱚ ᱢᱟᱝ ᱫᱚᱨᱠᱟᱨᱚᱜ ᱠᱟᱱᱟ, ᱟᱠᱚ ᱟᱨᱟᱠᱥᱚᱱ ᱟᱞᱟᱜᱽ ᱛᱮ ᱤᱠᱳᱱᱚᱢᱤ ᱵᱮᱠᱣᱟᱨᱰᱱᱮᱥ ᱨᱮᱱᱟᱜ ᱢᱟᱝ ᱫᱚᱨᱠᱟᱨᱚᱜ ᱠᱟᱱᱟ, ᱢᱮᱱᱠᱷᱟᱱ ST ᱨᱮᱫᱚ ᱥᱚᱵᱷᱟ ᱵᱟᱝ ᱦᱩᱭᱩᱜ ᱠᱟᱱᱟ ᱩᱱᱠᱩ ᱥᱟᱢᱤᱞᱚᱜ ᱞᱟᱹᱜᱤᱫ᱾ ᱢᱮᱱᱠᱷᱟᱱ ST ᱨᱮ ᱵᱮᱱᱟᱣ ᱞᱟᱹᱜᱤᱫ ᱦᱚᱸ ᱴᱨᱟᱭᱵᱟᱞ ᱨᱤᱥᱟᱨᱪ ᱤᱱᱥᱴᱤᱴᱤᱭᱩᱴ ᱠᱚ ᱢᱮᱱᱟᱜᱼᱟ, ᱱᱩᱠᱩ ᱠᱚ ᱨᱤᱥᱟᱨᱪ ᱟᱠᱚ, ᱰᱮᱵᱷᱞᱚᱯᱢᱮᱱᱴ ᱴᱤᱢ ᱠᱚ ᱢᱮᱱᱟᱜᱼᱟ, ᱱᱩᱠᱩ ᱠᱚ ᱧᱮᱞ ᱟᱠᱚ᱾ ᱱᱤᱛᱚᱜ ᱫᱚ ᱟᱹᱰᱤ ᱞᱟᱢᱵᱟ ᱯᱨᱚᱥᱮᱥ ᱠᱟᱱᱟ, ᱵᱟᱥ ᱟᱱᱫᱳᱞᱚᱱ ᱠᱟᱱᱟ᱾ ᱟᱨ ᱢᱤᱫ ᱠᱟᱛᱷᱟ, ᱢᱟᱦᱟᱛᱚ ᱠᱚ ᱢᱮᱱᱮᱫ ᱫᱚ ᱟᱠᱚᱣᱟᱜ ᱦᱤᱥᱴᱳᱨᱤ ᱪᱮᱫ ᱠᱟᱱᱟ ᱫᱚ ᱟᱠᱚ ᱱᱤᱛᱚᱜ ᱠᱚ ᱢᱮᱱ ᱦᱚᱪᱚᱭᱮᱫᱼᱟ ᱫᱚ ᱡᱟᱦᱟᱸ ᱟᱵᱚᱣᱟᱜ ᱥᱟᱱᱛᱟᱲ ᱥᱟᱞᱟᱜ ᱛᱟᱠᱚ ᱵᱟᱦᱟ ᱯᱚᱨᱚᱵᱽ ᱠᱚ ᱢᱮᱥᱟᱜ ᱠᱟᱱᱟ, ᱥᱚᱦᱨᱟᱭ ᱠᱚ ᱡᱟᱦᱟᱸ ᱵᱟᱸᱫᱟᱱᱟ ᱯᱚᱨᱚᱵᱽ ᱚᱱᱟ ᱠᱚ ᱢᱮᱥᱟᱜ ᱠᱟᱱᱟ, ᱟᱠᱚ ᱥᱟᱞᱟᱜ ᱟᱵᱚᱣᱟᱜ ᱪᱮᱫ ᱥᱟᱹᱜᱟᱹᱭ ᱢᱮᱱᱟᱜᱼᱟ ᱟᱨ ᱟᱠᱚᱣᱟᱜ ᱤᱛᱤᱦᱟᱥ ᱪᱮᱫ? ᱵᱟᱝ, ᱚᱱᱠᱟ ᱥᱟᱹᱜᱟᱹᱭ ᱫᱚ ᱵᱟᱹᱱᱩᱜ ᱟᱹᱱᱤᱡ᱾ ᱩᱱᱠᱩ ᱫᱚ ᱦᱮᱡ ᱪᱟᱞ ᱦᱚᱲ ᱠᱟᱱᱟ ᱠᱚ, ᱡᱟᱦᱟᱸ ᱞᱮᱠᱟ ᱟᱵᱚ ᱫᱚ ᱢᱩᱞᱩᱜ ᱦᱚᱲ ᱠᱟᱱᱟ ᱵᱚᱱ᱾ ᱟᱨ ᱩᱱᱠᱩ ᱫᱚᱠᱚ ᱟᱹᱜᱩ ᱟᱠᱟᱫ ᱠᱚᱣᱟ, ᱞᱟᱹᱭ ᱟᱠᱚ ᱥᱮᱫᱟᱭ ᱤᱝᱨᱮᱡᱽ ᱠᱚᱠᱚ ᱟᱹᱜᱩ ᱟᱠᱟᱫ ᱠᱚᱣᱟ᱾ ᱟᱨ ᱱᱩᱠᱩ ᱫᱚ ᱥᱤᱵᱟᱡᱤ ᱵᱚᱝᱥᱚ ᱠᱟᱱᱟ ᱠᱚ, ᱡᱮ ᱢᱚᱦᱟᱨᱟᱥᱴᱨᱚ ᱯᱟᱥᱴᱟ ᱨᱮ ᱩᱱᱠᱩ ᱨᱮᱱ ᱢᱤᱫᱴᱤᱡ ᱵᱚᱝᱥᱚ ᱞᱮᱠᱟ ᱵᱚᱱ ᱢᱮᱱᱟ, ᱯᱟᱥᱱᱟᱣ ᱦᱮᱡ ᱟᱠᱟᱱᱟ ᱠᱚ ᱱᱚᱛᱮ᱾ ᱟᱨ ᱩᱱᱠᱩ ᱚᱱᱟ ᱤᱝᱨᱮᱡᱟᱜ ᱟᱹᱰᱤ ᱥᱩᱨ ᱥᱩᱯᱩᱨ ᱠᱚ ᱫᱚᱦᱚ ᱞᱮᱫᱟ, ᱠᱟᱹᱢᱤ ᱨᱮᱠᱚ ᱛᱟᱦᱮᱸ ᱤᱝᱨᱮᱡᱽ ᱠᱚ, ᱟᱨ ᱚᱱᱠᱟᱛᱮ ᱟᱵᱚ ᱥᱟᱶ ᱠᱚ ᱛᱟᱦᱮᱸᱭᱮᱱᱟ᱾ ᱠᱟᱨᱚᱱ ᱟᱵᱚ ᱥᱟᱶᱛᱮ ᱱᱤᱛᱚᱜ ᱞᱟᱲᱠᱟ ᱢᱮᱱᱟᱭᱟ, ᱥᱟᱱᱛᱟᱲ ᱢᱮᱱᱟᱭᱟ, ᱢᱟᱦᱞᱮ, ᱩᱱᱠᱩ ᱡᱮᱛᱮ ᱦᱚᱲ ᱵᱟᱵᱚ ᱢᱮᱱᱟᱜ ᱵᱚᱱᱟ, ᱟᱵᱚ ᱩᱱᱠᱩ ᱦᱚᱸᱠᱚ ᱯᱟᱨᱟᱵᱽ ᱯᱩᱱᱟᱹᱭᱚᱜ ᱠᱟᱱᱟ᱾ ᱪᱮ ᱵᱟᱦᱟ ᱫᱚ ᱠᱷᱟᱹᱞᱤ ᱥᱟᱱᱛᱟᱲ ᱥᱩᱢᱩᱝᱟᱜ ᱠᱟᱱᱟ, ᱤᱧ ᱢᱟ ᱵᱟᱹᱧ ᱢᱮᱱᱮᱫᱼᱟ᱾ ᱡᱟᱦᱟᱸᱭ ᱚᱱᱟ ᱜᱚᱨᱟᱢ ᱵᱷᱤᱛᱤᱨ ᱨᱮᱠᱚ ᱛᱟᱦᱮᱱᱟ, ᱩᱱᱠᱩ ᱫᱚ ᱡᱮᱛᱮ ᱦᱚᱲ ᱠᱚ ᱵᱟᱦᱟ ᱥᱚᱦᱨᱟᱭᱚᱜ ᱠᱟᱱᱟ᱾ ᱠᱷᱟᱱ ᱵᱟᱦᱟ ᱥᱚᱦᱨᱟᱭᱚᱜ ᱠᱟᱱᱟ, ᱤᱥᱠᱟ ᱢᱚᱛᱞᱚᱵ ᱟᱢ ᱡᱟᱱᱡᱟᱹᱛᱤ ᱠᱟᱱᱟᱢ, ᱚᱱᱠᱟᱱ ᱠᱟᱛᱷᱟ ᱫᱚ ᱵᱟᱝ ᱠᱟᱱᱟ᱾ ᱠᱟᱢᱟᱨ ᱠᱚ ᱢᱮᱱᱟᱜ ᱠᱚᱣᱟ, ᱮᱱᱠᱷᱟᱱ ᱠᱟᱢᱟᱨ ᱠᱚ ᱵᱟᱠᱚ ᱢᱮᱱᱟ ᱟᱞᱮ ᱡᱟᱱᱡᱟᱹᱛᱤ ᱢᱮᱥᱟ ᱞᱮᱯᱮ᱾ ᱡᱟᱦᱟᱸ SC ᱣᱟᱨᱜᱽ ᱨᱮ ᱢᱮᱱᱟᱭᱟ, ᱦᱟᱨᱮᱠ ᱦᱚᱲᱟᱜ ᱢᱤᱫᱴᱤᱡ ᱠᱮᱴᱮᱜᱚᱨᱤ ᱫᱚᱦᱚ ᱟᱠᱟᱫᱼᱟᱭ, ᱵᱮᱠᱣᱟᱨᱰᱱᱮᱥ ᱨᱮᱱᱟᱜ ᱠᱮᱴᱮᱜᱚᱨᱤ ᱫᱚᱦᱚ ᱟᱠᱟᱫᱼᱟᱭ, ᱞᱳᱣᱟᱨ ᱯᱩᱣᱟᱨ, ᱯᱩᱣᱟᱨ, ᱠᱷᱟᱱ ᱱᱚᱣᱟ ᱠᱮᱴᱮᱜᱚᱨᱤ ᱨᱮ ᱱᱩᱠᱩ ᱦᱤᱡᱩᱜ ᱫᱚᱨᱠᱟᱨ᱾ ᱮᱱᱠᱷᱟᱱ ᱱᱩᱠᱩ ᱡᱟᱦᱟᱸ ᱠᱚ ᱢᱮᱱᱮᱫᱼᱟ ᱥᱮ, ᱱᱚᱣᱟ ᱫᱚ ᱢᱤᱫᱴᱤᱡ ᱢᱚᱱ ᱜᱷᱟᱲᱟᱱ ᱠᱟᱹᱦᱱᱤ ᱠᱟᱱᱟ᱾ ᱥᱟᱱᱛᱟᱲ ᱠᱚ ᱥᱟᱶ ᱟᱹᱰᱤ ᱥᱮᱫᱟᱭ ᱠᱷᱚᱱ ᱠᱚ ᱫᱟᱲᱮ ᱟᱠᱟᱱᱟ᱾ ᱥᱟᱱᱛᱟᱲ ᱠᱚ ᱯᱷᱩᱞ ᱯᱮᱲᱟ ᱧᱩᱛᱩᱢ ᱛᱮ ᱟᱹᱰᱤ ᱜᱟᱱ ᱦᱟᱥᱟ ᱡᱟᱭᱜᱟ ᱟᱠᱚ ᱦᱚᱸᱠᱚ ᱨᱮᱡ ᱟᱠᱟᱫ ᱠᱚᱣᱟ᱾ ᱟᱵᱚ ᱢᱟ ᱠᱟᱜᱚᱡᱽ ᱯᱚᱛᱨᱚ ᱨᱮᱱᱟᱜ ᱥᱟᱹᱦᱤ ᱵᱟᱭ ᱛᱟᱦᱮᱱᱟ, ᱟᱨ ᱞᱟᱥ ᱨᱮ ᱚᱱᱟ ᱠᱟᱜᱚᱡᱽ ᱯᱚᱛᱨᱚ ᱟᱠᱚ ᱠᱚ ᱵᱮᱱᱟᱣ ᱟᱠᱟᱫᱼᱟ᱾ ᱞᱟ ᱯᱷᱟᱫᱟ ᱠᱮᱜᱼᱟ ᱵᱚᱱ, ᱢᱟᱜ ᱯᱷᱟᱫᱟ ᱠᱮᱜᱼᱟ ᱵᱚᱱ ᱦᱟᱥᱟ ᱡᱟᱭᱜᱟ ᱟᱵᱚ, ᱟᱨ ᱚᱱᱟ ᱛᱮᱦᱮᱧ ᱫᱚ ᱟᱠᱚ ᱠᱚ ᱠᱟᱵᱽᱡᱟ ᱟᱠᱟᱫ ᱛᱮᱠᱚ ᱚᱞ ᱠᱟᱜᱚᱡᱽ ᱛᱮᱠᱚ ᱵᱮᱱᱟᱣ ᱠᱮᱜᱼᱟ, ᱚᱱᱟ ᱠᱚ ᱢᱮᱱᱟ ᱟᱞᱮᱭᱟᱜ ᱠᱟᱱᱟ᱾ ᱯᱷᱩᱞ ᱯᱮᱲᱟ ᱛᱮ ᱧᱩᱛᱩᱢ ᱛᱮ ᱟᱹᱰᱤ ᱜᱟᱱ ᱦᱟᱥᱟ ᱡᱟᱭᱜᱟ ᱠᱚ ᱮᱲᱮ ᱟᱠᱟᱫ ᱠᱚᱣᱟ ᱟᱞᱮ ᱥᱮᱫ ᱠᱚᱨᱮ᱾ ᱛᱚ ᱚᱱᱟᱛᱤᱧ ᱢᱮᱱᱟ, ᱱᱚᱣᱟ ᱠᱚᱫᱚ ᱰᱤᱢᱟᱱᱰ ᱫᱚ ᱟᱵᱚᱣᱟᱜ ᱵᱷᱟᱨᱚᱛ ᱫᱤᱥᱚᱢ ᱨᱮᱱᱟᱜ ᱥᱟᱫᱷᱤᱱ ᱵᱷᱟᱨᱚᱛ ᱠᱟᱱᱟ, ᱡᱮᱛᱮ ᱦᱚᱲ ᱜᱮ ᱢᱟᱜᱮ ᱫᱚᱦᱚ ᱫᱟᱲᱮᱭᱟᱜᱼᱟ ᱟᱨ ᱡᱮᱛᱮ ᱦᱚᱲ ᱜᱮ ᱵᱤᱨᱳᱫᱷ ᱦᱚᱸᱭ ᱫᱚᱦᱚ ᱫᱟᱲᱮᱭᱟᱜᱼᱟ᱾ ᱛᱚ ᱟᱵᱚ ᱫᱚᱵᱚᱱ ᱵᱤᱨᱳᱫᱷᱮᱜᱼᱟ, ᱪᱮᱫᱟᱜ ᱠᱤ ᱥᱚᱢᱟᱡᱽ ᱮ ᱵᱤᱨᱳᱫᱷ ᱟᱠᱟᱫ, ᱮᱱᱠᱷᱟᱱ ᱥᱚᱢᱟᱡᱽ ᱨᱮᱱ ᱦᱚᱯᱚᱱ ᱠᱟᱱᱟ ᱵᱚᱱ, ᱚᱱᱟᱛᱮ ᱟᱵᱚ ᱵᱚᱱ ᱵᱤᱨᱳᱫᱷᱟ ᱠᱤ ᱥᱟᱱᱛᱟᱲ ᱡᱟᱦᱟᱸ ᱞᱮᱠᱟ ᱚᱱᱩᱥᱩᱪᱤᱛ ᱡᱚᱱᱡᱟᱛᱤ ᱨᱮ ᱢᱮᱱᱟᱜ ᱠᱚᱣᱟ, ᱚᱱᱠᱟᱜᱮ ᱢᱟᱦᱟᱛᱚ ᱠᱚᱫᱚ ᱚᱱᱩᱥᱩᱪᱤᱛ ᱡᱚᱱᱡᱟᱛᱤ ᱨᱮ ᱵᱟᱝ ᱢᱮᱥᱟ ᱦᱚᱪᱚ ᱟᱠᱚᱣᱟ᱾ ᱚᱱᱟ ᱞᱟᱹᱜᱤᱫ ᱟᱵᱚ ᱵᱤᱨᱳᱫᱷ ᱟᱱᱫᱳᱞᱚᱱ ᱦᱩᱭᱩᱜᱼᱟ, ᱵᱤᱨᱳᱫᱷ, ᱡᱟᱦᱟᱸ ᱛᱤᱱᱟᱹᱜ ᱜᱮ ᱵᱷᱤᱰᱤᱭᱳ ᱵᱚᱱ ᱧᱮᱞᱟ, ᱡᱮᱛᱮ ᱦᱚᱲ ᱴᱷᱮᱱ ᱜᱮ ᱱᱮᱦᱚᱨ ᱟᱹᱞᱤᱧᱟᱜ ᱢᱮᱱᱟᱜᱼᱟ, ᱱᱚᱣᱟ ᱵᱷᱤᱰᱤᱭᱳ ᱠᱚ ᱡᱩᱫᱤ ᱟᱯᱮ ᱤᱱᱯᱷᱚᱨᱢᱮᱥᱚᱱ ᱧᱟᱢᱚᱜ ᱞᱮᱠᱟᱱᱟᱜ ᱯᱮ ᱵᱩᱡᱷᱟᱹᱣ, ᱮᱱᱠᱷᱟᱱ ᱫᱚ ᱥᱮᱭᱟᱨ ᱯᱮ, ᱦᱚᱲ ᱠᱚᱦᱚᱸ ᱵᱟᱲᱟᱭ ᱦᱚᱪᱚ ᱠᱚᱯᱮ ᱠᱤ ᱵᱟᱝᱜᱮ ᱠᱤ ᱢᱟᱦᱟᱛᱚ ᱡᱩᱫᱤ ST ᱨᱮᱠᱚ ᱢᱮᱥᱟ ᱟᱠᱟᱱᱟ, ᱠᱷᱟᱱ ᱟᱹᱰᱤᱜᱟᱱ ᱚᱱᱠᱟ ST ᱢᱮᱱᱟᱜ ᱠᱚᱣᱟ ᱡᱟᱦᱟᱸᱭ ᱠᱚ ᱱᱤᱛᱚᱜ ᱦᱟᱹᱵᱤᱡ ᱫᱷᱟᱯ ᱜᱮ ᱵᱟᱠᱚ ᱧᱟᱢ, ᱵᱤᱨ ᱦᱚᱲ ᱠᱚ ᱢᱮᱱᱟᱜ ᱠᱚᱣᱟ, ᱠᱷᱟᱲᱭᱟ ᱠᱚ ᱢᱮᱱᱟᱜ ᱠᱚᱣᱟ, ᱟᱹᱰᱤ ᱥᱟᱸᱜᱮ ᱚᱱᱠᱟᱱ ᱚᱱᱩᱥᱩᱪᱤᱛ ᱡᱚᱱᱡᱟᱛᱤ ᱢᱮᱱᱟᱜ ᱠᱚᱣᱟ ᱡᱟᱦᱟᱸᱭ ᱱᱤᱛᱚᱜ ᱦᱟᱹᱵᱤᱡ ᱞᱟᱵᱷ ᱵᱟᱠᱚ ᱧᱟᱢ ᱟᱠᱟᱫ᱾ ᱩᱱᱠᱩ ᱵᱟᱠᱚ ᱧᱟᱢᱮᱫ ᱠᱷᱟᱱ, ᱱᱩᱠᱩ ᱡᱩᱫᱤ ᱠᱚ ᱵᱚᱞᱚ ᱠᱷᱟᱱ, ᱱᱩᱠᱩ ᱢᱟ ᱡᱮᱛᱮ ᱞᱟᱵᱷ ᱠᱚ ᱜᱟᱯᱪᱟ ᱡᱩᱛᱟ᱾ ᱪᱮᱫᱟᱜ ᱠᱤ ᱯᱤᱪᱷᱞᱮ 200-300 ᱥᱟᱞ ᱠᱷᱚᱱ ᱱᱩᱠᱩᱣᱟᱜ ᱡᱩᱫᱤ ᱦᱤᱥᱴᱨᱤ ᱠᱟᱱᱟ, ᱮᱱᱠᱷᱟᱱ ᱵᱚᱱ ᱧᱮᱞᱟ ᱯᱩᱨᱟᱹ ᱦᱟᱭᱟᱨ ᱞᱮᱵᱮᱞ ᱟᱠᱚᱣᱟᱜ ᱦᱤᱥᱴᱨᱤ ᱠᱟᱱᱟ᱾ ᱚᱛ ᱦᱟᱥᱟ ᱠᱚ ᱟᱹᱠᱷᱨᱤᱧ ᱠᱮᱜᱼᱟ, ᱯᱟᱲᱦᱟᱜ ᱠᱟᱱᱟ ᱠᱚ, ᱟᱹᱰᱤ ᱜᱟᱱ ᱡᱤᱱᱤᱥ ᱠᱚ ᱠᱟᱹᱢᱤ ᱠᱟᱱᱟ, ᱯᱷᱮᱨ ᱵᱮᱯᱟᱨ ᱦᱩᱭᱩᱜ ᱠᱟᱱᱟ᱾ ᱮᱱᱠᱷᱟᱱ ᱱᱩᱠᱩ ᱦᱚᱲ ᱡᱩᱫᱤ ᱱᱚᱰᱮ ᱵᱚᱞᱚ ᱟᱠᱟᱱᱟᱭ, ᱠᱷᱟᱱ ᱟᱨᱟᱠᱪᱷᱟᱱ ᱨᱮ ᱡᱮᱛᱮᱱᱟᱜ ᱟᱡ ᱜᱮ ᱤᱫᱤ ᱪᱟᱵᱟᱭᱟ᱾ 5% ᱮ ᱵᱚᱞᱚᱱᱟ, 50% ᱟᱡ ᱡᱮᱛᱮ ᱤᱫᱤ ᱪᱟᱵᱟᱭᱟ᱾ ᱮᱱᱠᱷᱟᱱ ᱚᱱᱟ ᱠᱷᱟᱹᱛᱤᱨ ᱜᱮ ᱵᱤᱨᱳᱫᱷ ᱫᱚ ᱟᱹᱰᱤ ᱞᱟᱹᱠᱛᱤ ᱠᱟᱱᱟ ᱫᱮᱥ ᱫᱤᱥᱚᱢ ᱨᱮ᱾ ᱢᱤᱫ ᱠᱟᱛᱷᱟ ᱱᱤᱛᱚᱜ ᱵᱚᱱ ᱢᱮᱱᱮᱜᱼᱟ, ᱟᱫᱚ ᱢᱟᱦᱟᱛᱚ ᱥᱟᱶ ᱥᱟᱶᱛᱮ ᱠᱩᱢᱦᱟᱨ, ᱠᱟᱢᱟᱨ, ᱛᱚᱱᱛᱤ, ᱛᱤᱞᱤ, ᱢᱚᱱᱰᱚᱞ ᱡᱮᱛᱮ ᱟᱹᱫᱤᱵᱟᱹᱥᱤ ᱠᱟᱛᱮ ᱴᱨᱟᱭᱵᱮᱞ ᱥᱴᱮᱴ ᱵᱚ ᱵᱮᱱᱟᱣᱟ᱾ ᱱᱚᱣᱟ ᱫᱚ ᱨᱟᱡᱽᱱᱤᱛᱤᱠ ᱵᱷᱟᱥᱚᱱ ᱠᱟᱱᱟ᱾ ᱥᱤᱫᱷᱟᱹ ᱠᱟᱛᱷᱟ ᱞᱤᱧ ᱞᱟᱹᱭ ᱟᱯᱮ ᱠᱟᱱᱟ, ᱡᱟᱦᱟᱸᱭ ᱡᱩᱫᱤ ᱱᱚᱝᱠᱟᱭ ᱵᱷᱟᱥᱚᱱᱮᱜᱼᱟ ᱠᱤ ᱢᱟᱦᱟᱛᱚ ᱥᱟᱶᱛᱮ ᱟᱨᱦᱚᱸ ᱡᱟᱦᱟᱸ ᱛᱤᱱᱟᱹᱜ ᱚᱱᱩᱥᱩᱪᱤᱛ ᱡᱚᱱᱡᱟᱛᱤ ᱨᱮ ᱵᱟᱝ ᱠᱚ ᱢᱮᱥᱟ ᱟᱠᱟᱱᱟ, SC ᱣᱟᱨᱜᱽ ᱢᱮᱱᱟᱜ ᱠᱚᱣᱟ, ᱚᱱᱩᱥᱩᱪᱤᱛ ᱡᱟᱹᱛᱤ ᱢᱮᱱᱟᱜ ᱠᱚᱣᱟ, ᱩᱱᱠᱩ ᱚᱱᱩᱥᱩᱪᱤᱛ ᱡᱚᱱᱡᱟᱛᱤ ᱨᱮ ᱟᱹᱜᱩ ᱠᱚᱢᱮ, ᱱᱚᱣᱟ ᱫᱚ ᱨᱟᱡᱽᱱᱤᱛᱤᱠ ᱵᱷᱟᱥᱚᱱ ᱠᱟᱱᱟ᱾ ᱡᱟᱦᱟᱸᱭ ᱠᱚ ᱵᱷᱳᱴ ᱠᱟᱛᱮ ᱪᱩᱱᱟᱣ ᱠᱚ ᱫᱟᱲᱮᱜ ᱨᱮᱱᱟᱜ ᱠᱚ ᱪᱮᱥᱴᱟᱭᱮᱫᱼᱟ, ᱪᱮ ᱪᱩᱱᱟᱣ ᱨᱮ ᱦᱤᱡᱩᱜ ᱥᱟᱱᱟ ᱠᱚᱣᱟ, ᱩᱱᱠᱩ ᱪᱮᱫ ᱠᱚ ᱢᱮᱱᱟ? ᱢᱟᱹᱡᱷᱤ ᱢᱟᱦᱟᱛᱚ ᱵᱷᱟᱭ ᱵᱷᱟᱭ᱾ ᱪᱤᱠᱟᱹ ᱵᱷᱟᱭ ᱵᱷᱟᱭ? ᱠᱟᱭᱥᱮ ᱵᱷᱟᱭ ᱦᱳ ᱥᱟᱠᱛᱟ? ᱟᱞᱮᱭᱟᱜ ᱢᱤᱫᱴᱤᱡ ᱱᱟᱜᱟᱢ ᱢᱮᱱᱟᱜᱼᱟ, ᱟᱞᱮᱭᱟᱜ ᱢᱤᱫᱴᱤᱡ ᱚᱱᱟ ᱱᱟᱜᱟᱢ ᱦᱤᱥᱟᱹᱵ ᱛᱮ ᱟᱞᱮᱭᱟᱜ ᱱᱤᱛᱚᱜ ᱦᱟᱹᱵᱤᱡ ᱪᱟᱞᱟᱣ ᱦᱤᱡᱩᱜ ᱠᱟᱱᱟ᱾ ᱠᱷᱟᱱ ᱱᱩᱠᱩ ᱫᱚᱠᱚ ᱪᱤᱠᱟᱹ? ᱱᱚᱣᱟ ᱫᱚ ᱨᱟᱡᱽᱱᱤᱛᱤᱠ ᱵᱷᱟᱥᱚᱱ ᱠᱟᱱᱟ᱾ ᱟᱨ ᱡᱟᱦᱟᱸ ᱛᱤᱱᱟᱹᱜ ᱱᱚᱣᱟ ᱠᱚᱠᱚ ᱢᱮᱱᱮᱫᱼᱟ, ᱱᱩᱠᱩ ᱫᱚ ᱚᱠᱚᱭ ᱥᱳᱥᱟᱞ ᱞᱤᱰᱟᱨ ᱫᱚ ᱵᱟᱠᱚ ᱢᱮᱱᱟ, ᱱᱚᱣᱟ ᱫᱚ ᱡᱮᱛᱮ ᱨᱟᱡᱽᱱᱤᱛᱤᱠ ᱯᱚᱞᱤᱴᱤᱠᱟᱞ ᱞᱤᱰᱟᱨ ᱠᱚ ᱢᱮᱱᱮᱫᱼᱟ᱾ ᱠᱷᱟᱱ ᱱᱩᱠᱩ ᱠᱚᱣᱟᱜ ᱫᱚ ᱢᱚᱱᱮ ᱢᱮᱱᱟ ᱢᱤᱫ ᱞᱩᱛᱩᱨ ᱛᱮ ᱟᱸᱡᱚᱢ ᱢᱮ, ᱢᱤᱫ ᱞᱩᱛᱩᱨ ᱛᱮ ᱵᱟᱹᱜᱤᱭᱟᱜ ᱢᱮ᱾ ᱱᱩᱠᱩ ᱫᱚ ᱥᱮᱫᱟᱭ ᱦᱚᱸᱠᱚ ᱢᱮᱱ ᱟᱠᱟᱫ ᱜᱮᱭᱟ, ᱮᱢᱟ ᱯᱮᱭᱟᱹᱧ, ᱮᱢᱟ ᱯᱮᱭᱟᱹᱧ, ᱵᱮᱱᱟᱣ ᱠᱟᱛᱮ ᱦᱚᱸ ᱵᱟᱠᱚ ᱮᱢ ᱟᱠᱟᱫ ᱵᱚᱱᱟ᱾ ᱟᱨ ᱱᱤᱛᱚᱜ ᱟᱨᱦᱚᱸ ᱠᱚ ᱡᱟᱦᱟᱸᱭ ᱵᱟᱭ ᱵᱮᱱᱟᱣ ᱨᱩᱣᱟᱹᱲ ᱠᱟᱱᱟ, ᱵᱤᱫᱷᱟᱭᱚᱠ ᱵᱟᱹᱱᱩᱜ, ᱮᱱᱠᱷᱟᱱ ᱩᱱᱤ ᱪᱟᱴᱯᱟᱴᱟᱜ ᱠᱟᱱᱟᱭ᱾ ᱟᱹᱰᱤᱜᱟᱱ ᱚᱱᱠᱟᱱ ᱱᱤᱛᱚᱜ ᱱᱮᱛᱟ ᱯᱚᱞᱤᱴᱤᱠᱟᱞ ᱞᱤᱰᱟᱨ ᱚᱠᱟᱨᱮ ᱫᱤᱞᱞᱤ ᱨᱮ ᱫᱚᱨᱵᱟᱨᱮᱜᱼᱟᱭ, ᱚᱠᱟ ᱟᱞᱟᱜᱽ ᱟᱞᱟᱜᱽ ᱥᱴᱮᱴ ᱨᱮᱠᱚ ᱵᱷᱟᱥᱚᱱ ᱯᱨᱳᱜᱨᱟᱢᱮᱜᱼᱟ᱾ ᱱᱚᱣᱟ ᱠᱚᱫᱚ ᱢᱤᱫᱴᱤᱡ ᱵᱮᱯᱷᱟᱞᱛᱩ ᱡᱤᱱᱤᱥ ᱠᱟᱱᱟ᱾ ᱤᱧ ᱩᱭᱦᱟᱹᱨᱟ ᱱᱩᱠᱩ ᱫᱚ ᱟᱠᱚ ᱨᱟᱡᱽᱱᱤᱛᱤ ᱠᱚ ᱪᱟᱢᱠᱟᱣᱮᱜᱼᱟ, ᱱᱚᱣᱟ ᱢᱤᱫᱴᱤᱡ ᱢᱩᱫᱽᱫᱟ ᱠᱚ ᱧᱟᱢ ᱟᱠᱟᱫᱼᱟ, ᱱᱚᱣᱟ ᱢᱩᱫᱽᱫᱟ ᱨᱮ ᱟᱠᱚ ᱠᱚ ᱨᱟᱡᱽᱱᱤᱛᱤ ᱠᱚ ᱪᱟᱢᱠᱟᱣᱮᱫ ᱜᱮ᱾ ᱦᱤᱡᱩᱜ ᱠᱟᱱ ᱵᱤᱫᱷᱟᱱ ᱥᱚᱵᱷᱟ ᱪᱩᱱᱟᱣ ᱭᱟ ᱞᱳᱠ ᱥᱚᱵᱷᱟ ᱪᱩᱱᱟᱣ ᱨᱮ ᱠᱮᱱᱰᱤᱰᱮᱴ ᱠᱚ ᱵᱮᱱᱟᱜᱼᱟ, ᱵᱤᱵᱷᱤᱱ ᱯᱟᱨᱴᱤ ᱴᱷᱮᱱ ᱯᱚᱞᱤᱴᱤᱠᱥ ᱣᱟᱞᱟ ᱯᱩᱭᱥᱟᱹ ᱠᱚ ᱦᱟᱛᱟᱣᱟ ᱠᱚ, ᱫᱟᱲᱮᱭᱟᱜ ᱠᱚ ᱪᱮ ᱵᱟᱠᱚ ᱫᱟᱲᱮᱭᱟᱜᱼᱟ, ᱚᱱᱟ ᱫᱚ ᱠᱳᱱᱳ ᱴᱷᱤᱠᱟᱹᱱ ᱵᱟᱹᱱᱩᱜᱼᱟ, ᱞᱮᱠᱤᱱ ᱢᱩᱫᱽᱫᱟ ᱨᱮ ᱟᱠᱚ ᱠᱚ ᱛᱟᱦᱮᱱᱟ᱾ ᱡᱩᱫᱤ ᱱᱚᱝᱠᱟᱧ ᱢᱮᱱᱟ ᱠᱤ ᱡᱮᱛᱮ ᱦᱚᱲ ST ᱢᱮᱥᱟ ᱠᱚᱣᱟ ᱟᱨ ᱵᱤᱨᱦᱚᱫ ᱨᱟᱡᱽ ᱵᱮᱱᱟᱜᱼᱟ, ᱮᱱᱠᱷᱟᱱ ᱱᱚᱣᱟ ᱫᱚ ᱨᱟᱡᱽᱱᱤᱛᱤᱠ ᱥᱳᱪ ᱠᱟᱱᱟ, ᱨᱟᱡᱽᱱᱤᱛᱤᱠ ᱢᱟᱱᱥᱤᱠᱛᱟ ᱦᱚᱲᱟᱜ ᱠᱟᱱᱟ᱾ ᱱᱚᱝᱠᱟ ᱟᱹᱫᱤᱵᱟᱹᱥᱤ ᱥᱚᱢᱟᱡᱽ ᱨᱮᱫᱚ ᱵᱟᱹᱱᱩᱜ ᱟᱹᱱᱤᱡ ᱠᱤ ᱩᱱᱠᱩ ᱢᱮᱥᱟ ᱠᱚᱯᱮ ᱪᱮ ᱱᱩᱠᱩ ᱢᱮᱥᱟ ᱠᱚ, ᱵᱟᱥ ᱡᱟᱦᱟᱸ ᱢᱮᱱᱟᱜ ᱠᱚᱣᱟ ᱱᱤᱠᱩ ᱜᱮᱠᱚ ᱛᱟᱦᱮᱱ ᱢᱟ᱾ ᱠᱤᱪᱷᱩ ᱜᱟᱱ ᱡᱟᱦᱟᱸ ᱞᱮᱠᱟ ᱯᱩᱨᱟᱹᱱ ᱠᱚᱠᱚ ᱢᱮᱥᱟ ᱠᱮᱫ ᱠᱚᱣᱟ, ᱚᱱᱟ ᱞᱟᱭᱮᱠ ᱦᱚᱲ ᱠᱟᱱᱟ ᱠᱚ, ᱯᱤᱪᱷᱞᱮ ᱩᱱᱟᱹᱜ ᱥᱮᱫᱟᱭ ᱠᱷᱚᱱ ᱟᱹᱫᱤᱵᱟᱹᱥᱤ ᱥᱟᱜ ᱜᱮ ᱢᱮᱱᱟᱜ ᱠᱚᱣᱟ, ᱟᱹᱫᱤᱵᱟᱹᱥᱤ ᱞᱮᱠᱟᱜᱮ ᱠᱟᱞᱪᱟᱨ, ᱟᱹᱫᱤᱵᱟᱹᱥᱤ ᱥᱟᱜ ᱜᱮ ᱵᱚᱸᱜᱟ ᱵᱩᱨᱩᱜ ᱠᱟᱱᱟ ᱠᱚ, ᱡᱮᱛᱮᱱᱟᱜ ᱢᱮᱱᱟᱜ ᱠᱚᱣᱟ᱾ ᱛᱮᱦᱮᱧ ᱩᱱᱠᱩ ᱯᱚᱯᱩᱞᱮᱥᱚᱱ ᱨᱮᱦᱚᱸ ᱟᱹᱰᱤ ᱠᱚᱢ ᱢᱮᱱᱟᱜ ᱠᱚᱣᱟ, ᱛᱮᱦᱮᱧ ᱠᱚ ᱢᱮᱥᱟ ᱠᱮᱫ ᱠᱚᱣᱟ, ᱚᱠᱚᱭ ᱦᱚᱸ ᱵᱟᱠᱚ ᱵᱤᱨᱳᱫᱷ ᱞᱮᱫᱟ᱾ ᱛᱮᱦᱮᱧ ᱩᱱᱠᱩ ᱞᱟᱭᱮᱠ ᱦᱚᱲ ᱠᱟᱱᱟ ᱠᱚ, ᱡᱟᱦᱟᱸᱭ ᱚᱱᱟ ᱞᱟᱭᱮᱠ ᱠᱟᱱᱟᱭ ᱩᱱᱤ ᱫᱚᱭ ᱢᱮᱥᱟᱜ ᱜᱮᱭᱟ, ᱩᱱᱤᱭᱟᱜ ᱜᱩᱱ ᱡᱩᱫᱤ ᱢᱮᱱᱟᱜᱼᱟ ᱮᱱᱠᱷᱟᱱᱮ ᱢᱮᱥᱟᱜ ᱜᱮᱭᱟ᱾ ᱡᱩᱫᱤ ᱢᱟᱦᱟᱛᱚᱣᱟᱜ ᱡᱩᱫᱤ ᱜᱩᱱ ᱛᱟᱦᱮᱸ ᱠᱚᱜᱼᱟ ᱮᱱᱠᱷᱟᱱ ᱰᱮᱯᱷᱤᱱᱮᱴᱞᱤ 51 ᱨᱮᱜᱮ ᱠᱚ ᱢᱮᱥᱟ ᱠᱟᱫ ᱠᱚᱣᱟ ᱭᱟ 50 ᱨᱮᱜᱮ ᱠᱚ ᱢᱮᱥᱟ, ᱱᱩᱠᱩᱣᱟᱜ ᱜᱩᱱ ᱵᱟᱹᱱᱩᱜ ᱟᱹᱱᱤᱡ, ᱚᱱᱟ ᱠᱷᱟᱹᱛᱤᱨ ᱠᱚ ᱥᱟᱦᱟ ᱟᱠᱟᱫ ᱠᱚᱣᱟ᱾ ᱚᱱᱟ ᱠᱷᱟᱹᱛᱤᱨ ᱱᱚᱣᱟ ᱤᱫᱤ ᱠᱟᱛᱮ ᱫᱚ ᱡᱟᱹᱥᱛᱤ ᱵᱟᱹᱞᱤᱧ ᱢᱮᱱᱟ᱾ ᱟᱨ ᱞᱤᱧ ᱢᱮᱱᱟ ᱡᱟᱦᱟᱸ ᱨᱮᱜᱮ ᱢᱮᱱᱟᱜ ᱵᱚᱱᱟ, ᱵᱤᱨᱳᱫᱷ ᱯᱨᱚᱫᱚᱨᱥᱚᱱ ᱡᱩᱫᱤ ᱥᱚᱢᱟᱡᱽ ᱥᱟᱶᱛᱟ ᱥᱮᱫ ᱠᱷᱚᱱ ᱦᱚᱦᱚᱭᱟ, ᱮᱱᱠᱷᱟᱱ ᱵᱚᱱ ᱥᱮᱴᱮᱨᱚᱜ ᱢᱟ᱾ ᱟᱪᱪᱷᱟ, ᱢᱩᱪᱟᱹᱫ ᱠᱩᱠᱞᱤ ᱞᱤᱧ ᱠᱩᱞᱤ ᱵᱤᱱᱟ, ᱱᱚᱣᱟ ᱠᱮᱣᱚᱱᱡᱷᱚᱨ ᱨᱮ ᱢᱟᱹᱡᱷᱤ ᱠᱚ ᱡᱟᱦᱟᱸ ᱴᱨᱮᱱᱤᱝ ᱯᱨᱳᱜᱨᱟᱢ ᱨᱮ ᱴᱨᱮᱱᱚᱨ ᱦᱤᱥᱟᱹᱵ ᱛᱮ ᱠᱮᱣᱚᱱᱡᱷᱚᱨ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ ᱢᱩᱪᱟᱹᱫ ᱛᱮ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱱᱚᱣᱟ ᱥᱟᱦᱟᱨ ᱵᱟᱡᱟᱨ ᱛᱟᱞᱟᱨᱮ ᱴᱨᱮᱱᱤᱝ ᱯᱨᱳᱜᱨᱟᱢ ᱦᱩᱭᱩᱜ ᱠᱟᱱᱟ᱾ ᱟᱵᱚ ᱥᱚᱢᱟᱡᱽ ᱨᱮ ᱱᱤᱛᱚᱜ ᱦᱚᱸ ᱛᱷᱚᱲᱟ ᱡᱟᱜᱽᱨᱩᱠ ᱨᱮᱱᱟᱜ ᱠᱚᱢ ᱢᱮᱱᱟᱜᱼᱟ, ᱚᱱᱟ ᱠᱷᱟᱹᱛᱤᱨ ᱜᱮ ᱴᱨᱮᱱᱤᱝ ᱟᱹᱰᱤ ᱞᱟᱹᱠᱛᱤ ᱜᱮᱭᱟ᱾ ᱟᱫᱚ ᱱᱤᱛᱚᱜ ᱱᱚᱰᱮ ᱴᱨᱮᱱᱤᱝ ᱦᱩᱭᱱᱟ 2 ᱫᱤᱱᱟᱜ᱾ ᱱᱤᱛᱚᱜ ᱱᱚᱰᱮ ᱠᱷᱚᱱ ᱱᱚᱰᱮ ᱯᱟᱨᱜᱟᱱᱟ ᱵᱟᱵᱟ, ᱫᱤᱥᱚᱢ ᱯᱟᱨᱜᱟᱱᱟ ᱵᱟᱵᱟ ᱛᱟᱹᱠᱤᱱ, ᱠᱤᱧᱡᱷᱤᱨ ᱫᱤᱥᱚᱢ ᱯᱟᱨᱜᱟᱱᱟ ᱵᱟᱵᱟ ᱛᱟᱹᱠᱤᱱ ᱞᱮᱴᱟᱨ ᱢᱟᱫᱽᱫᱷᱚᱢ ᱛᱮᱞᱤᱧ ᱨᱤᱠᱩᱭᱮᱥᱴ ᱟᱠᱟᱫ ᱠᱤᱱᱟ ᱠᱤ ᱯᱟᱞᱮ 13ᱴᱤ ᱜᱟᱱ ᱵᱞᱚᱠ ᱢᱮᱱᱟᱜᱼᱟ, ᱛᱚ ᱯᱨᱚᱛᱮᱠᱴᱤ ᱵᱞᱚᱠ ᱨᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚᱣᱟ, ᱩᱱᱠᱩ ᱡᱮᱛᱮ ᱟᱹᱜᱩ ᱠᱟᱛᱮᱫ ᱵᱞᱚᱠ ᱵᱞᱚᱠ ᱴᱨᱮᱱᱤᱝ ᱯᱨᱳᱜᱨᱟᱢ ᱦᱩᱭᱩᱜ ᱢᱟ᱾ ᱱᱚᱰᱮ ᱨᱮᱱ ᱡᱩᱣᱟᱹᱱ ᱠᱚᱲᱟ ᱠᱚᱴᱷᱮᱱ ᱦᱚᱸ ᱟᱹᱞᱤᱧᱟᱜ ᱱᱮᱦᱚᱨ ᱛᱟᱦᱮᱱ ᱠᱟᱱᱟ ᱠᱤ ᱥᱚᱢᱟᱡᱽ ᱨᱮ ᱠᱟᱹᱡ ᱥᱚᱢᱚᱭ ᱮᱢ ᱢᱟ, ᱥᱚᱢᱟᱡᱽ ᱠᱟᱹᱡ ᱜᱚᱲᱚ ᱧᱚᱜ ᱟᱭ ᱢᱟ᱾ 12 ᱜᱷᱚᱱᱴᱟ ᱫᱤᱱᱟᱜ, 12 ᱜᱷᱚᱱᱴᱟ ᱧᱤᱫᱟᱹ ᱦᱟᱜ ᱠᱟᱱᱟ ᱠᱷᱟᱱ, ᱧᱤᱫᱟᱹ ᱠᱷᱚᱱ 1 ᱜᱷᱚᱱᱴᱟ ᱟᱨ ᱫᱤᱱ ᱠᱷᱚᱱ 1 ᱜᱷᱚᱱᱴᱟ, 2 ᱜᱷᱚᱱᱴᱟ ᱠᱚᱢ ᱥᱮ ᱠᱚᱢ ᱥᱚᱢᱟᱡᱽ ᱞᱟᱹᱜᱤᱫ ᱩᱭᱦᱟᱹᱨ ᱢᱮ, ᱪᱤᱱᱛᱟᱹᱭ ᱢᱮ ᱫᱤᱱ ᱵᱮᱲᱟ ᱨᱮ᱾ ᱮᱱᱠᱷᱟᱱ ᱜᱮ ᱯᱟᱞᱮᱫ ᱦᱤᱡᱩᱜ ᱠᱟᱱ ᱟᱜᱟᱢ ᱫᱤᱱ ᱫᱚ ᱢᱟᱨᱥᱟᱞ ᱜᱮ ᱱᱟᱦᱟᱜ ᱵᱩᱡᱷᱟᱹᱜ ᱠᱟᱱᱟ᱾ ᱱᱚᱰᱮ ᱡᱟᱦᱟᱸ ᱞᱮᱠᱟ ᱥᱟᱱᱛᱟᱲ ᱠᱚᱣᱟᱜ ᱡᱩᱢᱤᱫ ᱦᱩᱭᱮᱱᱟ ᱟᱨ ᱞᱟᱜᱟᱛᱟᱨ ᱱᱚᱣᱟ ᱫᱩᱯᱲᱩᱵ ᱦᱩᱭ ᱤᱫᱤᱜ ᱠᱷᱟᱱ ᱜᱮ ᱦᱤᱡᱩᱜ ᱠᱟᱱ ᱢᱤᱫ ᱥᱟᱞ ᱨᱮᱜᱮ ᱱᱟᱦᱟᱜ ᱴᱷᱤᱠᱟᱹᱜᱼᱟ ᱪᱮᱫ ᱡᱩᱢᱤᱫ ᱢᱮᱱᱟᱜᱼᱟ, ᱪᱮᱫ ᱵᱟᱹᱱᱩᱜ ᱟᱹᱱᱤᱡ, ᱚᱱᱟ ᱴᱷᱤᱠᱟᱹ ᱩᱛᱟᱹᱨᱚᱜᱼᱟ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ ᱜᱮ᱾